ᱦᱮᱞᱳ ᱜᱟᱛᱮ ᱠᱚ, welcome back to my YouTube channel guys, and welcome back to my another tech video. ᱜᱟᱛᱮ ᱠᱚ, ᱛᱮᱦᱮᱧ ᱟᱯᱮ ᱱᱤᱭᱟᱹ ᱵᱷᱤᱰᱤᱭᱳ ᱦᱚᱛᱮ ᱛᱮ ᱵᱟᱨᱭᱟ ᱮᱯᱥ ᱨᱮᱱᱟᱜ ᱠᱟᱛᱷᱟᱧ ᱩᱫᱩᱜ ᱯᱮᱭᱟ, ᱵᱟᱨᱭᱟ ᱮᱯᱥ, ᱥᱤᱢᱯᱚᱞ ᱵᱟᱨᱭᱟ ᱮᱯᱥ᱾ ᱛᱚ ᱱᱤᱭᱟᱹ ᱵᱷᱤᱰᱤᱭᱳ ᱦᱚᱛᱮ ᱛᱮ ᱵᱟᱨᱭᱟ ᱮᱯᱥ ᱤᱧ ᱠᱚᱵᱷᱟᱨᱟ᱾ ᱛᱚ ᱚᱱᱟ ᱮᱯᱥ ᱮᱢᱚᱱ ᱢᱟᱡᱟᱫᱟᱨ ᱮᱯᱥ ᱠᱟᱱᱟ, ᱡᱩᱫᱤ ᱟᱯᱮ ᱯᱮ ᱤᱭᱩᱡᱽ ᱞᱮᱠᱷᱟᱡ ᱟᱯᱮᱭᱟᱜ ᱢᱳᱵᱟᱭᱤᱞ ᱨᱮ, ᱛᱚ ᱟᱯᱮ ᱮᱛᱚ ᱠᱚᱢᱯᱷᱚᱨᱴ ᱯᱮ ᱵᱩᱡᱷᱟᱹᱣᱟ, ᱮᱛᱚ ᱠᱚᱢᱯᱷᱚᱨᱴ ᱯᱮ ᱵᱩᱡᱷᱟᱹᱣᱟ᱾ ᱞᱟᱥᱴ ᱫᱷᱟᱹᱵᱤᱡ ᱧᱮᱞ ᱛᱟᱵᱚᱱ ᱯᱮ, ᱱᱤᱭᱟᱹ ᱵᱷᱤᱰᱤᱭᱳ ᱨᱮ ᱟᱯᱮᱧ ᱩᱫᱩᱜ ᱯᱮᱭᱟ ᱪᱮᱫ ᱞᱮᱠᱟ ᱯᱮ ᱰᱟᱣᱩᱱᱞᱳᱰ, ᱪᱮᱫ ᱞᱮᱠᱟ ᱯᱮ ᱥᱮᱴᱤᱝ ᱯᱮ ᱥᱮᱴᱟ᱾ ᱛᱚ ᱪᱚᱞᱚ ᱵᱚᱱ ᱥᱴᱟᱨᱴ ᱠᱟᱜ ᱞᱮᱜᱮ᱾ ᱜᱟᱛᱮ ᱠᱚᱧ ᱩᱫᱩᱜ ᱯᱮᱭᱟ, ᱴᱷᱤᱠ ᱜᱮᱭᱟ᱾ ᱛᱚ ᱡᱚᱛᱚ ᱠᱷᱚᱱ ᱢᱟᱲᱟᱝ ᱨᱮ ᱯᱷᱞᱩᱭᱤᱰ ᱮᱯ ᱤᱧ ᱠᱞᱤᱠ ᱫᱟ᱾ ᱛᱚ ᱯᱷᱞᱩᱭᱤᱰ ᱮᱯ ᱪᱮᱫ ᱠᱟᱱᱟ, ᱚᱱᱟ ᱵᱷᱤᱛᱨᱤ ᱨᱮ ᱵᱚᱞᱚ ᱠᱟᱛᱮ ᱵᱚᱱ ᱵᱩᱡᱷᱟᱹᱣᱟ ᱡᱚᱛᱚ ᱦᱚᱲ᱾ ᱣᱟᱣ, ᱜᱟᱛᱮ ᱠᱚ ᱧᱮᱞᱮᱫ ᱠᱟᱱ ᱜᱮᱭᱟ ᱯᱮ ᱱᱤᱭᱟᱹ ᱰᱤᱥᱯᱞᱮ ᱪᱮᱫ ᱞᱮᱠᱟᱜ ᱠᱟᱱᱟ᱾ ᱥᱳ ᱟᱯᱮ ᱱᱤᱭᱟᱹ ᱞᱟᱭᱤᱵᱷ ᱨᱮ ᱣᱟᱞᱯᱮᱯᱟᱨ ᱦᱚᱸᱯᱮ ᱫᱚᱦᱚ ᱫᱟᱲᱮᱭᱟᱜᱼᱟ᱾ ᱟᱹᱰᱤ ᱱᱟᱯᱟᱭ, ᱟᱹᱰᱤ ᱱᱟᱯᱟᱭ ᱠᱟᱞᱟᱨ ᱧᱮᱞᱚᱜ ᱠᱟᱱᱟ᱾ ᱱᱚᱜᱼᱚᱭ ᱛᱤᱱᱟᱹᱜ ᱵᱟᱛᱨᱟᱣ, ᱛᱤᱱᱟᱹᱜ ᱟᱢᱮᱡᱤᱝ ᱧᱮᱞᱚᱜ ᱠᱟᱱᱟ ᱱᱚᱣᱟ ᱠᱟᱞᱟᱨ᱾ ᱣᱟᱣ, ᱟᱨ ᱱᱚᱝᱠᱟ ᱵᱚᱱ ᱛᱷᱤᱨ ᱠᱚᱜ ᱠᱷᱟᱡ ᱛᱚ ᱧᱮᱞᱟᱵᱚᱱ ᱚᱴᱳᱢᱮᱴᱤᱠ ᱵᱞᱮᱠ ᱩᱛᱟᱹᱨ ᱮᱱᱟ ᱰᱤᱥᱯᱞᱮ᱾ ᱟᱵᱟᱨ ᱵᱚᱱ ᱱᱤᱝᱠᱟᱭᱟ, ᱟᱵᱟᱨ ᱠᱟᱞᱟᱨ ᱦᱤᱡᱩᱜ ᱠᱟᱱᱟ᱾ ᱛᱚ ᱟᱹᱰᱤ ᱯᱷᱮᱱᱴᱟᱥᱴᱤᱠ ᱧᱮᱞᱚᱜ ᱠᱟᱱᱟ᱾ ᱱᱤᱭᱟᱹ ᱟᱵᱚ ᱞᱟᱭᱤᱵᱷ ᱣᱟᱞᱯᱮᱯᱟᱨ ᱵᱚᱱ ᱫᱚᱦᱚ ᱫᱟᱲᱮᱭᱟᱜᱼᱟ᱾ ᱛᱚ ᱣᱟᱞᱯᱮᱯᱟᱨ ᱫᱚᱦᱚᱭ ᱞᱟᱹᱜᱤᱫ ᱟᱵᱚ ᱡᱚᱛᱚ ᱠᱷᱚᱱ ᱪᱮᱛᱟᱱ ᱨᱮ ᱢᱮᱱᱟᱜᱼᱟ ᱠᱚᱱᱟ ᱨᱮ ᱜᱳᱞ ᱪᱤᱱᱦᱟᱹ, ᱚᱱᱟ ᱨᱮᱵᱚᱱ ᱞᱤᱱᱟ᱾ ᱞᱤᱱ ᱠᱟᱛᱮ ᱱᱤᱭᱟᱹ ᱠᱟᱞᱟᱨ ᱨᱮᱱᱟᱜ ᱥᱤᱥᱴᱮᱢ ᱟᱭᱢᱟ ᱰᱷᱮᱨ ᱯᱮ ᱪᱮᱧᱡᱽ ᱫᱟᱲᱮᱭᱟᱜᱼᱟ᱾ ᱱᱚᱰᱮ ᱠᱳᱣᱟᱞᱤᱴᱤ ᱢᱮᱱᱟᱜᱼᱟ, ᱡᱮᱢᱚᱱ ᱢᱮᱱᱟᱜᱼᱟ ᱱᱚᱰᱮ ᱢᱤᱰᱤᱭᱟᱢ ᱢᱮᱱᱟᱜᱼᱟ, ᱱᱚᱰᱮ ᱢᱮᱱᱟᱜᱼᱟ ᱦᱟᱭ ᱢᱮᱱᱟᱜᱼᱟ, ᱤᱱᱟᱹ ᱯᱚᱨᱮ ᱡᱚᱛᱚ ᱠᱷᱚᱱ ᱞᱳ ᱢᱮᱱᱟᱜᱼᱟ, ᱡᱟᱥᱴ ᱢᱤᱰᱤᱭᱟᱢ ᱨᱤᱧ ᱫᱚᱦᱚ ᱠᱟᱫᱟ᱾ ᱛᱚ ᱟᱭᱢᱟ ᱰᱷᱮᱨ ᱱᱤᱝᱠᱟᱛᱮ ᱢᱮᱱᱟᱜᱼᱟ, ᱟᱨᱦᱚᱸ ᱨᱮᱰᱤᱭᱟᱥ ᱦᱚᱸ ᱢᱮᱱᱟᱜᱼᱟ, ᱴᱟᱭᱤᱢ, ᱡᱚᱛᱚ ᱠᱤᱪᱷᱩ ᱱᱚᱰᱮ ᱥᱮᱴᱤᱝ ᱢᱮᱱᱟᱜᱼᱟ, ᱱᱚᱣᱟ ᱯᱮ ᱞᱟᱜᱟᱣ ᱫᱟᱲᱮᱭᱟᱜᱼᱟ, ᱪᱮᱠ ᱫᱟᱲᱮᱭᱟᱜᱼᱟ ᱯᱮ᱾ ᱛᱚ ᱡᱚᱛᱚ ᱠᱷᱚᱱ ᱞᱟᱛᱟᱨ ᱤᱧ ᱫᱚᱦᱚ ᱩᱫᱩᱜ ᱟᱯᱮ ᱠᱟᱱᱟ ᱤᱧ ᱫᱚ ᱚᱱᱟ ᱣᱟᱞᱯᱮᱯᱟᱨ ᱥᱮᱵᱷ ᱞᱟᱹᱜᱤᱫ᱾ ᱛᱚ ᱡᱚᱛᱚ ᱠᱷᱚᱱ ᱞᱟᱛᱟᱨ ᱩᱛᱟᱹᱨ ᱨᱮ ᱚᱸᱰᱮ ᱢᱮᱱᱟᱜᱼᱟ ᱣᱟᱞᱯᱮᱯᱟᱨ, ᱥᱮᱴ ᱣᱟᱞᱯᱮᱯᱟᱨ᱾ ᱛᱚ ᱣᱟᱞᱯᱮᱯᱟᱨ ᱵᱚᱱ ᱠᱞᱤᱠᱟ, ᱛᱟᱨᱯᱚᱨ ᱥᱮᱴ ᱣᱟᱞᱯᱮᱯᱟᱨ ᱵᱚᱱ ᱞᱤᱱᱟ, ᱦᱳᱢ ᱥᱠᱨᱤᱱ ᱵᱚᱱ ᱞᱤᱱᱟ᱾ ᱠᱟᱨᱚᱱ ᱵᱮᱠ ᱞᱮᱱ ᱜᱮᱵᱚᱱ, ᱱᱤᱛᱚᱜ ᱧᱮᱞ ᱠᱟᱜ ᱞᱮᱜᱮ ᱵᱚᱱ ᱪᱮᱫ ᱞᱮᱠᱟ ᱧᱮᱞᱚᱜ ᱠᱟᱱᱟ᱾ ᱣᱟᱣ ᱜᱟᱛᱮ ᱠᱚ, ᱟᱯᱮ ᱯᱮ ᱧᱮᱞᱮᱫ ᱠᱟᱱ ᱜᱮᱭᱟ, ᱤᱧ ᱦᱚᱸᱧ ᱵᱳᱨᱤᱝ ᱞᱮᱱᱟ ᱤᱧᱟᱹᱜ ᱢᱤᱫ ᱵᱷᱟᱵᱮ ᱥᱚᱵ ᱥᱚᱢᱚᱭ ᱤᱧᱟᱹᱜ ᱣᱟᱞᱯᱮᱯᱟᱨ ᱫᱚᱦᱚ ᱫᱚᱦᱚ ᱛᱮ᱾ ᱛᱚ ᱱᱤᱛᱚᱜ ᱟᱹᱰᱤ ᱡᱚᱵᱚᱨᱫᱚᱥᱛ ᱧᱮᱞᱚᱜ ᱠᱟᱱᱟ ᱱᱤᱭᱟᱹ ᱮᱯ, ᱱᱤᱭᱟᱹ ᱮᱯ ᱨᱮᱱᱟᱜ ᱥᱮᱴᱤᱝ ᱧᱮᱞᱮᱫ ᱠᱟᱱ ᱜᱮᱭᱟ ᱯᱮ᱾ ᱛᱚ ᱱᱤᱭᱟᱹ ᱞᱟᱭᱤᱵᱷ ᱣᱟᱞᱯᱮᱯᱟᱨ ᱛᱤᱱᱟᱹᱜ ᱵᱟᱛᱨᱟᱣ ᱧᱮᱞᱚᱜ ᱠᱟᱱᱟ, ᱱᱤᱭᱟᱹ ᱮᱯ ᱟᱯᱮ ᱯᱮ ᱤᱭᱩᱡᱽ ᱫᱟᱲᱮᱭᱟᱜᱼᱟ, ᱴᱷᱤᱠ ᱜᱮᱭᱟ᱾ ᱛᱚ ᱯᱮᱭᱟ ᱦᱟᱸᱜ, ᱚᱸᱰᱮ ᱠᱷᱚᱡ ᱯᱮ ᱪᱟᱞᱟᱜᱼᱟ, ᱵᱷᱤᱡᱤᱴ ᱟᱯᱮ ᱥᱚᱡᱟ ᱯᱞᱮ ᱥᱴᱳᱨ ᱨᱮ ᱟᱨ ᱯᱮ ᱰᱟᱣᱩᱱᱞᱳᱰᱟ᱾ ᱛᱚ ᱜᱟᱛᱮ ᱠᱚ, ᱱᱤᱭᱟᱹ ᱧᱮᱞᱚᱜ ᱠᱟᱱᱟ ᱛᱤᱱᱟᱹᱜ ᱵᱟᱛᱨᱟ᱾ ᱛᱚ ᱱᱤᱭᱟᱹ ᱮᱯ ᱟᱯᱮ ᱯᱮ ᱤᱭᱩᱡᱟ, ᱱᱤᱭᱟᱹ ᱞᱟᱭᱤᱵᱷ ᱣᱟᱞᱯᱮᱯᱟᱨ ᱯᱮ ᱤᱭᱩᱡᱽ ᱞᱟᱜᱟᱭᱟ ᱟᱯᱮ ᱦᱚᱸ, ᱪᱮᱫ ᱞᱮᱠᱟ ᱧᱮᱞᱚᱜ ᱠᱟᱱᱟ᱾ ᱛᱚ ᱱᱤᱭᱟᱹ ᱯᱚᱨᱮ ᱵᱚᱱ ᱪᱟᱞᱟᱜᱼᱟ ᱥᱮᱠᱮᱱᱰ ᱮᱯ ᱨᱮ᱾ ᱛᱚ ᱥᱮᱠᱮᱱᱰ ᱮᱯ ᱫᱚ ᱱᱤᱭᱟᱹ ᱵᱚᱱ ᱵᱚᱞᱚ ᱞᱮᱱ ᱜᱮ ᱪᱮᱫ ᱞᱮᱠᱟᱱᱟᱜ ᱠᱟᱱᱟ, ᱢᱮᱡᱤᱠ ᱥᱴᱨᱳᱠ᱾ ᱥᱳ ᱴᱷᱤᱠ ᱜᱮᱭᱟ, ᱱᱤᱭᱟᱹ ᱫᱚ ᱢᱤᱭᱩᱡᱤᱠ ᱥᱴᱚᱯ ᱠᱟᱱᱟ ᱜᱟᱭᱤᱥ᱾ ᱛᱚ ᱟᱯᱮ ᱯᱮ ᱵᱩᱡᱷᱟᱹᱣ ᱴᱷᱤᱠᱮᱫ ᱠᱟᱱ ᱜᱮᱭᱟ᱾ ᱛᱚ ᱟᱯᱮ ᱡᱚᱠᱷᱚᱱ ᱡᱟᱦᱟᱱᱟᱜ ᱢᱤᱭᱩᱡᱤᱠ ᱯᱮ ᱪᱟᱹᱞᱩᱭᱟ, ᱛᱚ ᱚᱴᱳᱢᱮᱴᱤᱠ ᱚᱱᱟ ᱢᱤᱭᱩᱡᱤᱠ ᱠᱮᱪ ᱠᱟᱛᱮ ᱱᱚᱰᱮ ᱱᱤᱭᱟᱹ ᱨᱮ ᱰᱤᱥᱯᱞᱮ ᱞᱟᱭᱤᱴ ᱡᱩᱞᱩᱜᱼᱟ᱾ ᱛᱚ ᱡᱚᱛᱚ ᱵᱚᱱ ᱧᱮᱞ ᱠᱟᱜ ᱞᱮᱜᱮ, ᱪᱮᱠ ᱠᱟᱜ ᱞᱮᱜᱮ ᱵᱚᱱ᱾ ᱰᱟᱴᱟ ᱠᱟᱱᱮᱠᱥᱚᱱ ᱚᱱ ᱦᱩᱭᱩᱜᱼᱟ᱾ ᱛᱟᱨᱯᱚᱨᱮ ᱢᱮᱱᱟᱜ ᱠᱟᱛᱮ ᱪᱮᱛᱟᱱ ᱨᱮ ᱢᱟᱭᱤᱠ ᱪᱤᱱᱦᱟᱹ ᱨᱮᱵᱚᱱ ᱠᱞᱤᱠᱟ, ᱤᱱᱟᱹ ᱯᱚᱨᱮ ᱚᱰᱤᱭᱳ ᱨᱮ, ᱛᱟᱨᱯᱚᱨᱮ ᱵᱚᱱ ᱴᱨᱟᱭ ᱡᱮᱴᱟ ᱚᱞ ᱢᱮᱱᱟᱜᱼᱟ ᱚᱱᱟ ᱨᱮᱵᱚᱱ ᱠᱞᱤᱠᱟ᱾ ᱴᱨᱟᱭ ᱨᱮᱵᱚᱱ ᱞᱤᱱ ᱞᱮᱠᱷᱟᱡ ᱠᱤᱪᱷᱩ ᱠᱷᱚᱱ ᱯᱚᱨ ᱢᱤᱫᱴᱟᱝ ᱮᱰ ᱦᱤᱡᱩᱜᱼᱟ ᱜᱟᱛᱮ ᱠᱚ᱾ ᱛᱚ ᱚᱱᱟ ᱮᱰ ᱱᱟᱥᱮ ᱵᱚᱱ ᱣᱮᱴ ᱧᱚᱜᱟ᱾ ᱛᱚ ᱚᱱᱟ ᱮᱰ ᱠᱚᱢᱯᱞᱤᱴ ᱞᱮᱱᱠᱷᱟᱡ ᱵᱚᱱ ᱠᱟᱴᱟᱣ ᱜᱤᱰᱤ ᱠᱟᱜᱼᱟ᱾ ᱛᱟᱨᱯᱚᱨᱮ ᱚᱱᱟ ᱠᱟᱴᱟᱣ ᱞᱮᱠᱷᱟᱡ ᱜᱮ ᱤᱱᱟᱹ ᱯᱚᱨᱮ ᱥᱟᱠᱥᱮᱥ ᱩᱫᱩᱜᱼᱟ, ᱠᱚᱝᱜᱨᱟᱪᱩᱞᱮᱥᱚᱱᱥ᱾ ᱵᱚᱱ ᱧᱟᱢ ᱠᱮᱫᱟ 5 ᱢᱤᱱᱤᱴ ᱞᱟᱹᱜᱤᱫ᱾ ᱛᱚ ᱜᱟᱛᱮ ᱠᱚ, ᱟᱯᱮ ᱱᱚᱰᱮ ᱢᱤᱭᱩᱡᱤᱠ ᱱᱤᱛᱚᱜ ᱯᱮ ᱥᱮᱴ ᱫᱟᱲᱮᱭᱟᱜᱼᱟ᱾ ᱱᱤᱛᱚᱜ ᱱᱚᱰᱮ ᱢᱤᱭᱩᱡᱤᱠ ᱨᱮᱯᱮ ᱠᱞᱤᱠ ᱠᱟᱛᱮ ᱱᱚᱰᱮ ᱯᱮ ᱪᱟᱞᱟᱜᱼᱟ᱾ ᱳᱠᱮ, ᱛᱚ ᱜᱟᱛᱮ ᱠᱚ, ᱤᱧ ᱠᱟᱴ ᱩᱛᱟᱹᱨ ᱫᱟ ᱱᱤᱭᱟᱹ, ᱠᱟᱴ ᱠᱟᱛᱮ ᱤᱧ ᱵᱚᱞᱚᱜ ᱠᱟᱱᱟ ᱢᱤᱭᱩᱡᱤᱠ ᱨᱮ, ᱴᱷᱤᱠ ᱜᱮᱭᱟ᱾ ᱛᱚ ᱧᱮᱞ ᱠᱟᱜ ᱞᱮᱜᱮ ᱵᱚᱱ ᱤᱧᱟᱹᱜ ᱢᱤᱭᱩᱡᱤᱠ ᱛᱮ ᱪᱟᱞᱟᱜ ᱠᱟᱱᱟ ᱪᱮᱫ ᱞᱮᱠᱟ, ᱯᱟᱨᱥᱚᱱᱟᱞ ᱢᱤᱭᱩᱡᱤᱠ ᱛᱮ ᱪᱮᱫ ᱞᱮᱠᱟ ᱪᱟᱞᱟᱜ ᱠᱟᱱᱟ, ᱚᱱᱟ ᱢᱤᱭᱩᱡᱤᱠ ᱥᱴᱚᱯ ᱪᱮᱫ ᱞᱮᱠᱟᱭ ᱠᱟᱹᱢᱤᱭᱮᱫᱟ᱾ ᱛᱚ ᱥᱤᱢᱯᱚᱞ ᱢᱤᱫᱴᱟᱝ ᱥᱮᱨᱮᱧ ᱢᱟᱛᱚ ᱵᱟᱹᱱᱩᱜᱼᱟ ᱤᱧ ᱴᱷᱮᱡ, ᱤᱧ ᱴᱷᱮᱡ ᱡᱟᱥᱴ ᱵᱮᱠᱜᱨᱟᱣᱩᱱᱰ ᱢᱤᱭᱩᱡᱤᱠ ᱢᱮᱱᱟᱜᱼᱟ, ᱚᱱᱟᱧ ᱪᱟᱹᱞᱩ ᱞᱮᱜᱟᱭᱮᱫᱟ, ᱴᱷᱤᱠ ᱜᱮᱭᱟ᱾ ᱥᱳ ᱜᱟᱛᱮ ᱠᱚ, ᱟᱯᱮ ᱯᱮ ᱧᱮᱞ ᱮᱫᱟ ᱡᱮ ᱤᱧ ᱢᱤᱭᱩᱡᱤᱠ ᱤᱧ ᱪᱟᱹᱞᱩ ᱠᱮᱫᱟ᱾ ᱛᱚ ᱱᱤᱭᱟᱹ ᱯᱚᱨ ᱵᱚᱱ ᱪᱟᱞᱟᱜᱼᱟ ᱚᱱᱟ ᱟᱵᱚ ᱢᱤᱭᱩᱡᱤᱠ ᱥᱴᱚᱯ ᱮᱯ ᱨᱮ᱾ ᱛᱟᱨᱯᱚᱨ ᱵᱚᱱ ᱧᱮᱞᱟ ᱪᱮᱫ ᱞᱮᱠᱟ ᱢᱤᱭᱩᱡᱤᱠ ᱰᱤᱴᱮᱠᱴ ᱠᱟᱛᱮ ᱚᱴᱳᱢᱮᱴᱤᱠ ᱠᱟᱞᱟᱨ ᱮ ᱯᱷᱤᱰᱵᱮᱠ ᱫᱟ᱾ ᱛᱚ ᱪᱚᱞᱚ ᱵᱚᱱ ᱧᱮᱞ ᱠᱟᱜ ᱞᱮᱜᱮ᱾ ᱛᱚ ᱦᱚᱸᱜᱼᱚᱭ ᱜᱟᱛᱮ ᱠᱚ, ᱟᱯᱮ ᱯᱮ ᱧᱮᱞ ᱮᱫᱟ ᱢᱤᱭᱩᱡᱤᱠ ᱪᱮᱛᱟᱱ ᱨᱮ ᱰᱤᱯᱮᱱᱰ ᱠᱟᱛᱮ ᱠᱟᱞᱟᱨ ᱮ ᱯᱷᱤᱰᱵᱮᱠ ᱮᱢ ᱮᱫᱟ ᱞᱟᱭᱴᱤᱝ ᱞᱮᱠᱟ᱾ ᱛᱚ ᱟᱹᱰᱤ ᱵᱟᱛᱨᱟ ᱧᱮᱞᱚᱜ ᱠᱟᱱᱟ, ᱟᱹᱰᱤ ᱵᱟᱛᱨᱟ ᱮᱯᱥ ᱠᱟᱱᱟ᱾ ᱛᱚ ᱟᱯᱮ ᱯᱮ ᱤᱭᱩᱡᱽ ᱫᱟᱲᱮᱭᱟᱜᱼᱟ ᱟᱯᱮᱭᱟᱜ ᱢᱳᱵᱟᱭᱤᱞ ᱨᱮᱱᱟᱜ ᱥᱟᱣᱩᱱᱰ ᱛᱮ, ᱥᱮ ᱟᱯᱮᱭᱟᱜ ᱚᱲᱟᱜ ᱨᱮ ᱡᱩᱫᱤ ᱵᱚᱠᱥ ᱢᱮᱱᱟᱜ ᱠᱷᱟᱡ ᱵᱚᱠᱥ ᱛᱮ, ᱥᱮ ᱦᱳᱢ ᱛᱷᱤᱭᱮᱴᱟᱨ ᱛᱮ, ᱡᱮᱠᱳᱱᱳ ᱡᱟᱦᱟᱱᱟᱜ ᱡᱤᱱᱤᱥ ᱛᱮᱜᱮ ᱯᱮ ᱤᱭᱩᱡᱽ ᱫᱟᱲᱮᱭᱟᱜᱼᱟ ᱱᱤᱭᱟᱹ᱾ ᱛᱚ ᱟᱹᱰᱤ ᱵᱟᱛᱨᱟ ᱞᱟᱭᱴᱤᱝ ᱯᱷᱤᱰᱵᱮᱠ ᱮ ᱮᱢᱚᱜ ᱠᱟᱱᱟ᱾ ᱱᱤᱭᱟᱹ ᱫᱚ ᱞᱟᱭᱴᱤᱝ ᱥᱤᱥᱴᱮᱢ ᱠᱟᱱᱟ᱾ ᱥᱳ ᱜᱟᱛᱮ ᱠᱚ, ᱪᱮᱫ ᱞᱮᱠᱟ ᱯᱮ ᱵᱩᱡᱷᱟᱹᱣ ᱠᱮᱫᱟ ᱥᱟᱱᱟᱢ ᱡᱚᱛᱚ ᱦᱚᱲ ᱠᱚ ᱞᱟᱹᱭ ᱯᱮ, ᱟᱨ ᱞᱟᱭᱤᱠ, ᱥᱮᱭᱟᱨ, ᱠᱚᱢᱮᱱᱴ ᱟᱞᱚ ᱯᱮ ᱦᱤᱲᱤᱧ ᱛᱟᱵᱚᱱᱟ᱾ ᱟᱨ ᱡᱟᱦᱟᱱᱟᱜ ᱠᱳᱱᱳ ᱯᱨᱚᱵᱞᱮᱢ ᱦᱩᱭᱩᱜᱼᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱡᱚᱦᱟᱨ᱾